ᱥᱩᱨ ᱥᱩᱨ ᱛᱮ᱾ ᱵᱚᱭᱦᱟ ᱠᱚ, ᱟᱯᱮ ᱟᱭᱢᱟ ᱥᱚᱦᱭᱳᱜᱽ ᱛᱟᱦᱮᱱᱟ, ᱟᱯᱮ ᱟᱭᱢᱟ ᱯᱮ ᱜᱚᱲᱚ᱾ ᱟᱨ ᱱᱚᱣᱟ ᱠᱚ ᱢᱤᱫᱴᱮᱱ ᱢᱚᱱᱳᱨᱚᱧᱡᱚᱱ ᱡᱤᱱᱤᱥ ᱠᱟᱱ ᱜᱮᱭᱟ᱾ ᱟᱨ ᱚᱱᱟ ᱞᱟᱹᱜᱤᱫ ᱡᱚᱦᱟᱨ ᱜᱮ, ᱟᱥᱚᱜ ᱟᱹᱧ ᱥᱟᱱᱟᱢ ᱠᱚ ᱱᱟᱯᱟᱭ ᱢᱮᱱᱟᱜ ᱯᱮᱭᱟ, ᱤᱧ ᱦᱚᱸᱧ ᱱᱟᱯᱟᱭ ᱜᱮᱭᱟ᱾ ᱛᱚ ᱛᱮᱦᱮᱧ ᱟᱞᱮ ᱞᱮ ᱦᱮᱡ ᱟᱠᱟᱱᱟ ᱮᱰᱤᱥᱤ ᱵᱟᱨᱦᱮᱴ ᱨᱮᱭᱟᱜ ᱯᱷᱩᱴᱵᱚᱞ ᱢᱮᱪ ᱨᱮ, ᱚᱠᱟ ᱨᱮᱫᱚ 3 ᱞᱟᱠᱷ ᱨᱮᱭᱟᱜ ᱢᱮᱪ ᱦᱩᱭᱩᱜ ᱠᱟᱱᱟ᱾ ᱟᱨ ᱱᱚᱜᱼᱚᱭ ᱱᱤᱱᱟᱹᱜ ᱜᱟᱱ ᱵᱷᱤᱲ ᱧᱮᱞ ᱧᱟᱢᱚᱜ ᱠᱟᱱᱟ, ᱱᱚᱛᱮ ᱯᱮ ᱧᱮᱞ ᱧᱟᱢ ᱫᱟᱲᱮᱭᱟᱜ ᱠᱟᱱᱟ, ᱱᱚᱛᱮ ᱫᱚ ᱢᱮᱪ ᱦᱩᱭᱩᱜ ᱠᱟᱱᱟ᱾ ᱟᱨ ᱟᱞᱮ ᱫᱚ ᱮᱭᱥᱮ ᱜᱮ ᱧᱮᱧᱮᱞ ᱞᱮ ᱦᱮᱡ ᱟᱠᱟᱱᱟ, ᱢᱮᱱᱠᱷᱟᱱ ᱚᱠᱟ ᱱᱚᱰᱮ ᱵᱟᱨᱦᱮᱴ ᱨᱮ ᱟᱨ ᱢᱤᱫᱴᱟᱝ ᱯᱷᱮᱢᱟᱥ ᱢᱟᱪᱷᱟ ᱢᱮᱪ ᱦᱩᱭᱩᱜ ᱠᱟᱱᱟ ᱯᱮᱴ ᱠᱷᱟᱥᱟ ᱨᱮ, ᱩᱱᱟᱹᱜ ᱜᱟᱱ ᱫᱚ ᱯᱟᱥᱮᱡ ᱵᱟᱝ, ᱚᱱᱟ ᱨᱮᱭᱟᱜ ᱠᱩᱪ ᱛᱷᱚᱲᱟ ᱜᱟᱱ ᱦᱤᱥᱟᱹ ᱨᱮ ᱦᱚᱲ ᱠᱚ ᱡᱟᱨᱣᱟ ᱟᱠᱟᱱᱟ᱾ ᱟᱨ ᱱᱤᱛᱚᱜ ᱟᱹᱭᱩᱵ ᱵᱮᱞᱟ ᱠᱟᱱᱟ, ᱯᱷᱟᱭᱱᱟᱞ ᱢᱮᱪ ᱨᱮᱭᱟᱜ ᱚᱠᱛᱮ ᱠᱟᱱᱟ᱾ ᱛᱚ ᱫᱮᱞᱟ ᱟᱨ ᱵᱚᱱ ᱧᱮᱞ ᱞᱮᱜᱮ ᱪᱮᱫ ᱪᱮᱫ ᱠᱚ ᱯᱨᱳᱜᱨᱟᱢ ᱱᱚᱰᱮ ᱢᱮᱱᱟᱜᱼᱟ᱾ ᱮᱭᱥᱮ ᱫᱚ ᱯᱨᱳᱜᱨᱟᱢ ᱟᱭᱢᱟ ᱩᱛᱟᱹᱨ ᱛᱟᱦᱮᱸ ᱞᱮᱱᱟ, ᱟᱜᱼᱥᱟᱨ ᱛᱩᱧ ᱠᱚ ᱛᱟᱦᱮᱸ ᱞᱮᱱᱟ, ᱟᱨ ᱟᱭᱢᱟ 1500 ᱢᱤᱴᱟᱨ, ᱥᱚᱨᱤ, 15 ᱪᱟᱠᱠᱟᱨ ᱚᱱᱟ ᱯᱷᱤᱞᱰ ᱨᱮ ᱨᱟᱣᱩᱱᱰ ᱞᱟᱜᱟᱣ ᱞᱟᱹᱜᱤᱫ ᱦᱚᱸ ᱛᱟᱦᱮᱸ ᱞᱮᱱᱟ᱾ ᱛᱚ ᱟᱭᱢᱟ ᱟᱭᱢᱟ ᱯᱞᱮᱭᱟᱨ ᱠᱚ ᱦᱮᱡ ᱞᱮᱱᱟ ᱟᱨ ᱟᱭᱢᱟ ᱥᱯᱳᱨᱴᱢᱮᱱ ᱠᱚᱠᱚ ᱦᱮᱡ ᱞᱮᱱᱟ, ᱚᱠᱚᱭ ᱫᱚ 15 ᱨᱟᱣᱩᱱᱰ ᱚᱱᱟ ᱯᱷᱤᱞᱰ ᱨᱮᱠᱚ ᱞᱟᱜᱟᱣ ᱠᱮᱫᱟ᱾ ᱚᱱᱟ ᱟᱹᱰᱤ ᱞᱟᱹᱴᱩ ᱠᱟᱛᱷᱟ ᱠᱟᱱᱟ᱾ ᱱᱤᱭᱟᱹ ᱠᱚ ᱯᱨᱳᱜᱨᱟᱢ ᱦᱩᱭᱩᱜ ᱠᱟᱱᱟ ᱱᱚᱰᱮ᱾ ᱟᱨ ᱯᱷᱩᱴᱵᱚᱞ ᱢᱮᱪ ᱦᱚᱸ ᱱᱤᱛᱚᱜ ᱯᱷᱟᱭᱱᱟᱞ ᱢᱮᱪ ᱠᱟᱱᱟ᱾ ᱢᱤᱫ ᱥᱮᱫ ᱠᱷᱚᱱ ᱢᱮᱱᱟᱜ ᱠᱚᱣᱟ ᱠᱳᱞᱠᱟᱛᱟ ᱟᱨ ᱢᱤᱫ ᱥᱮᱫ ᱠᱷᱚᱱ ᱢᱮᱱᱟᱜ ᱠᱚᱣᱟ ᱟᱢᱲᱟᱯᱟᱲᱟ ᱯᱟᱹᱠᱩᱲ᱾ ᱛᱚ ᱟᱹᱰᱤ ᱥᱟᱱᱫᱟᱨ ᱴᱤᱢ ᱠᱤᱱ ᱡᱟᱫᱟᱣ ᱠᱟᱱᱟ᱾ ᱢᱮᱱᱠᱷᱟᱱ ᱟᱞᱮ ᱱᱤᱛᱚᱜ ᱥᱴᱮᱡᱽ ᱠᱷᱚᱱ ᱛᱟᱭᱚᱢ ᱱᱟᱠᱷᱟ ᱢᱮᱱᱟᱜ ᱞᱮᱭᱟ᱾ ᱪᱮᱫ ᱞᱮᱠᱟ ᱯᱮ ᱧᱮᱞ ᱫᱟᱲᱮᱭᱟᱜ ᱠᱟᱱᱟ, ᱱᱚᱛᱮ ᱥᱴᱮᱡᱽ ᱠᱟᱱᱟ᱾ ᱛᱚ ᱥᱴᱮᱡᱽ ᱠᱷᱚᱱ ᱛᱟᱭᱚᱢ ᱱᱟᱠᱷᱟ ᱛᱮᱞᱮ ᱪᱟᱞᱟᱜ ᱠᱟᱱᱟ᱾ ᱡᱟᱫᱟ ᱵᱷᱤᱲ ᱫᱚ ᱵᱟᱹᱱᱩᱜᱼᱟ, ᱡᱟᱦᱟᱸ ᱠᱷᱚᱱ ᱜᱮᱵᱚᱱ ᱧᱮᱞ ᱫᱟᱲᱮᱭᱟᱠᱚᱣᱟ᱾ ᱮᱱᱦᱚᱸ ᱟᱞᱮ ᱛᱷᱚᱲᱟ ᱯᱷᱟᱸᱠ ᱯᱷᱟᱸᱠ ᱛᱮᱞᱮ ᱪᱟᱞᱟᱜ ᱠᱟᱱᱟ, ᱡᱮᱢᱚᱱ ᱧᱮᱞᱟᱵᱚᱱ ᱚᱠᱟ ᱥᱮᱫ ᱠᱷᱚᱱ ᱧᱮᱧᱮᱞ ᱜᱟᱱᱚᱜᱼᱟ, ᱚᱱᱛᱮ ᱠᱷᱚᱱ ᱵᱚᱱ ᱧᱮᱞ ᱠᱚᱣᱟ᱾ ᱛᱚ ᱱᱚᱜᱼᱚᱭ ᱱᱚᱝᱠᱟ ᱦᱟᱭ ᱥᱠᱩᱞ ᱜᱨᱟᱣᱩᱱᱰ ᱠᱟᱱᱟ ᱱᱚᱣᱟ ᱫᱚ, ᱵᱟᱨᱦᱮᱴ ᱨᱮᱭᱟᱜ, ᱮᱰᱤᱥᱤ ᱵᱟᱨᱦᱮᱴ ᱨᱮᱭᱟᱜ᱾ ᱛᱚ ᱡᱟᱦᱟᱸ ᱞᱮᱠᱟ ᱛᱮᱜᱮ ᱵᱚᱱ ᱢᱮᱱ ᱠᱮᱭᱟ, 3 ᱞᱟᱠᱷ ᱨᱮᱭᱟᱜ ᱢᱮᱪ ᱠᱟᱱᱟ, ᱢᱮᱱᱠᱷᱟᱱ 3 ᱞᱟᱠᱷ ᱦᱤᱥᱟᱹᱵ ᱛᱮ ᱱᱚᱰᱮ ᱚᱠᱟ ᱚᱰᱤᱭᱮᱱᱥ ᱠᱚᱣᱟᱜ ᱡᱟᱢᱟᱣᱲᱟ ᱠᱟᱱᱟ, ᱚᱱᱟ ᱫᱚ ᱵᱟᱹᱱᱩᱜ ᱟᱠᱟᱫᱼᱟ᱾ ᱟᱨ ᱢᱚᱴᱟᱢᱩᱴᱤ ᱠᱚ ᱡᱟᱨᱣᱟ ᱵᱟᱲᱟᱣ ᱠᱟᱱᱟ᱾ ᱯᱟᱥᱮ ᱱᱚᱝᱠᱟᱱᱟᱜ ᱢᱮᱪ ᱜᱮ ᱟᱨᱦᱚᱸ ᱦᱩᱭᱩᱜ ᱠᱟᱱᱟ ᱜᱳᱠᱩᱞᱯᱩᱨ ᱨᱮ, ᱚᱱᱟ ᱦᱚᱸ ᱦᱩᱭ ᱫᱟᱲᱮᱭᱟᱜᱼᱟ ᱚᱱᱟ ᱤᱭᱟᱹᱛᱮ᱾ ᱟᱨ ᱵᱤᱫᱮᱥᱤ ᱯᱞᱮᱭᱟᱨ ᱠᱚᱫᱚ ᱟᱹᱰᱤ ᱡᱟᱫᱟ ᱵᱟᱠᱚ ᱦᱮᱡ ᱞᱮᱱᱟ, ᱦᱮᱡ ᱵᱟᱲᱟ ᱞᱮᱱᱟ ᱠᱚ ᱛᱷᱚᱲᱟ, ᱩᱱᱠᱩ ᱠᱚ ᱦᱟᱨᱟᱣ ᱵᱟᱲᱟᱭᱮᱱ ᱛᱮᱠᱚ ᱨᱩᱣᱟᱹᱲ ᱮᱱᱟ᱾ ᱢᱮᱱᱠᱷᱟᱱ ᱱᱤᱛ ᱦᱚᱸ ᱠᱳᱞᱠᱟᱛᱟ ᱴᱤᱢ ᱠᱷᱚᱡ ᱯᱮᱭᱟ ᱜᱟᱱ ᱵᱤᱫᱮᱥᱤ ᱯᱞᱮᱭᱟᱨ ᱢᱮᱱᱟᱜ ᱠᱚᱣᱟ, ᱯᱷᱚᱨᱮᱱ ᱯᱞᱮᱭᱟᱨ ᱢᱮᱱᱟᱜ ᱠᱚᱣᱟ ᱠᱳᱞᱠᱟᱛᱟ ᱠᱷᱚᱱ᱾ ᱛᱚ ᱵᱷᱟᱜᱮ ᱠᱟᱛᱷᱟ ᱠᱟᱱᱟ, ᱤᱱᱟᱹᱜ ᱜᱟᱱ ᱧᱮᱞᱚᱜ ᱡᱟᱹᱨᱩᱲ ᱠᱟᱱᱟ᱾ ᱟᱨ ᱩᱱᱠᱩ ᱠᱚ ᱧᱮᱞᱚᱜ ᱠᱟᱱ ᱠᱷᱟᱡ ᱜᱮ ᱦᱚᱲ ᱦᱚᱸᱠᱚ ᱦᱤᱡᱩᱜ ᱠᱟᱱᱟ ᱱᱚᱰᱮ ᱧᱮᱧᱮᱞ ᱞᱟᱹᱜᱤᱫ᱾ ᱡᱩᱫᱤ ᱵᱤᱫᱮᱥᱤ ᱯᱞᱮᱭᱟᱨ ᱵᱟᱠᱚ ᱛᱟᱦᱮᱱᱟ, ᱵᱟᱝ, ᱵᱟᱠᱚ ᱦᱤᱡᱩᱜ ᱠᱟᱱᱟ ᱧᱮᱧᱮᱞ ᱞᱟᱹᱜᱤᱫ᱾ ᱛᱚ ᱱᱚᱣᱟ ᱢᱤᱫᱴᱟᱝ ᱟᱵᱚᱣᱟᱜ ᱠᱚᱢᱡᱳᱨᱤ ᱠᱟᱱᱟ, ᱟᱵᱚᱨᱮᱱ ᱯᱞᱮᱭᱟᱨ ᱵᱷᱮᱞᱩ ᱵᱟᱵᱚᱱ ᱮᱢᱟ ᱠᱚ ᱠᱟᱱᱟ ᱯᱟᱥᱮᱡ ᱚᱱᱟ ᱤᱭᱟᱹᱛᱮ᱾ ᱥᱮ ᱫᱚ ᱟᱹᱭᱩᱵ ᱵᱮᱞᱟ ᱟᱠᱟᱱ ᱛᱮ ᱯᱟᱥᱮᱡ ᱱᱚᱰᱮ ᱴᱟᱭᱤᱢ ᱛᱤᱱᱟᱹᱜ ᱜᱟᱱ, ᱱᱚᱛᱮ ᱵᱷᱤᱢᱟᱹ ᱤᱧ ᱨᱮ ᱛᱟᱹᱠᱤᱡ ᱫᱟᱨᱟᱢ ᱮᱱᱟ, ᱤᱧ ᱞᱟᱦᱟ ᱟᱠᱟᱱ ᱛᱟᱦᱮᱱᱟ ᱚᱱᱟ ᱤᱭᱟᱹᱛᱮ᱾ ᱛᱚ ᱴᱟᱭᱤᱢ ᱧᱟᱢ ᱞᱮᱱᱠᱷᱟᱡ ᱧᱮᱞᱟᱵᱚᱱ ᱟᱨᱦᱚᱸ ᱞᱟᱦᱟ ᱥᱮᱫ ᱪᱮᱫ ᱪᱮᱫ ᱠᱚ ᱯᱨᱳᱜᱨᱟᱢ ᱦᱩᱭᱩᱜ ᱠᱟᱱᱟ᱾ ᱟᱨ ᱴᱟᱭᱤᱢ ᱵᱟᱝ ᱧᱟᱢ ᱞᱮᱱᱠᱷᱟᱡ ᱫᱚ ᱚᱠᱟ ᱞᱮᱠᱟ? ᱱᱚᱜᱼᱚᱭ ᱱᱤᱝᱠᱟ ᱧᱮᱧᱮᱞ ᱦᱚᱲ ᱠᱚ ᱡᱟᱨᱣᱟ ᱵᱟᱲᱟ ᱟᱠᱟᱱᱟ᱾ ᱱᱚᱜᱼᱚᱭ ᱱᱤᱝᱠᱟ ᱠᱚ ᱡᱟᱨᱣᱟ ᱟᱠᱟᱱᱟ᱾ ᱱᱟᱛᱮ ᱦᱚᱸ ᱢᱮᱱᱟᱜ ᱠᱚᱣᱟ ᱧᱮᱧᱮᱞ ᱦᱚᱲ ᱠᱚ, ᱟᱨ ᱱᱤᱱᱟᱹᱜ ᱜᱟᱱ᱾ ᱟᱨ ᱵᱚᱱ ᱪᱚᱴ ᱧᱚᱜ ᱠᱷᱟᱡ ᱵᱚᱱ ᱧᱮᱞᱟ, ᱱᱚᱰᱮ ᱠᱷᱮᱞ ᱥᱴᱟᱨᱴᱚᱜ ᱞᱟᱹᱜᱤᱫ ᱯᱞᱮᱭᱟᱨ ᱠᱚ ᱜᱨᱟᱣᱩᱱᱰ ᱠᱚ ᱵᱚᱞᱚ ᱪᱩᱠᱟᱹᱣ ᱠᱟᱱᱟ᱾ ᱧᱮᱞ ᱫᱟᱲᱮᱭᱟᱜᱼᱟ ᱵᱚᱱ ᱱᱚᱜᱼᱚᱭ ᱱᱚᱝᱠᱟ᱾ ᱟᱨ ᱟᱭᱢᱟ ᱦᱚᱲ ᱫᱚ ᱤᱧ ᱦᱚᱸᱠᱚ ᱠᱚᱭᱚᱜ ᱟᱹᱧ ᱠᱟᱱᱟ, ᱢᱮᱱᱫᱟᱠᱚ ᱪᱮᱫ ᱮ ᱪᱤᱠᱟᱹᱭᱮᱫᱟ? ᱟᱨ ᱵᱟᱠᱚ ᱩᱨᱩᱢ ᱠᱟᱫᱤᱧᱟ ᱚᱠᱟᱴᱟᱜ ᱪᱮᱱᱮᱞ ᱠᱷᱚᱡ ᱠᱟᱹᱱᱟᱹᱧ᱾ ᱢᱮᱱᱠᱷᱟᱱ ᱱᱤᱛᱚᱜ ᱢᱮᱪ ᱥᱴᱟᱨᱴᱚᱜ ᱞᱟᱹᱜᱤᱫ, ᱢᱮᱪ ᱥᱴᱟᱨᱴᱚᱜ ᱞᱟᱹᱜᱤᱫ, ᱟᱫᱚ ᱛᱤᱸᱜᱩ ᱵᱟᱲᱟ ᱠᱟᱱᱟᱞᱮ, ᱢᱚᱭᱫᱟᱱ ᱥᱮᱫ ᱞᱮ ᱠᱚᱭᱚᱜ ᱵᱟᱲᱟ ᱠᱟᱫᱟ ᱛᱤᱱᱨᱮ ᱢᱮᱪ ᱥᱴᱟᱨᱴᱚᱜᱼᱟ᱾ ᱥᱮ ᱫᱚ ᱚᱠᱚᱭ ᱱᱮᱣᱛᱟ ᱯᱮᱲᱟ ᱠᱚ ᱛᱟᱦᱮᱸ ᱠᱟᱱᱟ, ᱩᱱᱠᱩ ᱠᱚ ᱵᱚᱞᱚᱭᱮᱱᱟ ᱟᱨ ᱯᱟᱴᱟᱠᱟ ᱠᱚᱠᱚ ᱴᱷᱩ ᱵᱟᱲᱟᱭᱮᱫᱟ᱾ ᱩᱱᱟᱹᱜ ᱢᱚᱱᱮ ᱫᱚ ᱵᱟᱝ ᱞᱟᱜᱟᱜ ᱠᱟᱱᱟ ᱵᱞᱚᱜᱤᱝ ᱨᱮ ᱥᱮ ᱱᱚᱰᱮ ᱵᱷᱤᱰᱤᱭᱳ ᱵᱮᱱᱟᱣ ᱨᱮ, ᱢᱮᱱᱠᱷᱟᱱ ᱦᱮᱡ ᱟᱠᱟᱱ ᱠᱷᱟᱡ ᱫᱚ ᱛᱷᱚᱲᱟ ᱟᱯᱮ ᱦᱚᱸ ᱧᱮᱞ ᱦᱚᱪᱚ ᱯᱮᱭᱟᱹᱧ, ᱚᱱᱟᱧ ᱦᱩᱫᱤᱥ ᱠᱮᱫᱟ᱾ ᱟᱨ ᱠᱷᱟᱡ ᱫᱚ ᱱᱚᱰᱮ ᱡᱟᱫᱟ ᱠᱩᱪ ᱫᱚ ᱵᱟᱹᱱᱩᱜᱼᱟ᱾ ᱟᱨ ᱱᱚᱜᱼᱚᱭ ᱱᱚᱝᱠᱟ ᱠᱚ ᱫᱮᱡ ᱵᱟᱲᱟᱣ ᱠᱟᱱᱟ ᱦᱚᱲ ᱠᱚ ᱫᱮᱣᱟᱞ ᱨᱮ ᱧᱮᱞ ᱞᱟᱹᱜᱤᱫ᱾ ᱱᱚᱛᱮ ᱯᱮ ᱧᱮᱞ ᱫᱟᱲᱮᱭᱟᱜᱼᱟ, ᱟᱹᱰᱤ ᱩᱛᱟᱹᱨ ᱫᱚ ᱵᱟᱹᱱᱩᱜ ᱠᱚᱣᱟ, ᱢᱮᱱᱠᱷᱟᱱ ᱱᱚᱜᱼᱚ ᱱᱚᱝᱠᱟ ᱴᱮᱸᱰᱟᱨ ᱵᱟᱲᱟᱣ ᱠᱟᱱᱟᱞᱮ ᱚᱸᱰᱮ ᱢᱮᱪ ᱧᱮᱞ ᱞᱟᱜᱟᱜ᱾ ᱟᱨ ᱯᱟᱴᱟᱠᱟ ᱠᱚ ᱡᱮᱨᱮᱫ ᱠᱟᱫᱟ ᱟᱭᱢᱟ ᱜᱷᱟᱹᱲᱤᱡ ᱠᱚ ᱦᱩᱭᱩᱜ ᱠᱟᱱᱟ ᱪᱚᱴ ᱠᱚᱨᱮ᱾ ᱢᱮᱱᱠᱷᱟᱱ ᱫᱤᱱ ᱨᱮ ᱠᱟᱱᱛᱮ ᱵᱟᱝ ᱧᱮᱞ ᱧᱟᱢᱚᱜ ᱠᱟᱱᱟ, ᱧᱤᱫᱟᱹ ᱛᱟᱦᱮᱱ ᱠᱷᱟᱡ ᱫᱚ ᱯᱟᱥᱮᱡ ᱧᱮᱞ ᱧᱟᱢ ᱠᱚᱜᱼᱟ᱾ ᱫᱤᱱ ᱨᱮᱫᱚ ᱵᱟᱝ ᱧᱮᱞᱚᱜᱼᱟ ᱩᱱᱟᱹᱜ, ᱚᱱᱟ ᱤᱭᱟᱹᱛᱮ ᱵᱟᱝ ᱧᱮᱞ ᱧᱟᱢᱚᱜ ᱠᱟᱱᱟ᱾ ᱚᱱᱟ ᱤᱭᱟᱹᱛᱮ ᱦᱚᱲ ᱢᱮᱱᱟᱜ ᱠᱚᱣᱟ ᱱᱚᱜᱼᱚ ᱱᱚᱝᱠᱟ, ᱱᱚᱣᱟ ᱵᱟᱨᱮᱴ ᱦᱟᱭ ᱥᱠᱩᱞ ᱜᱨᱟᱣᱩᱱᱰ ᱠᱟᱱᱟ, ᱮᱰᱤᱥᱤ ᱵᱟᱨᱮᱴ ᱨᱮ ᱱᱚᱝᱠᱟ ᱨᱮ ᱢᱮᱪ ᱠᱚ ᱦᱩᱭ ᱵᱟᱲᱟ ᱦᱚᱪᱚᱭᱮᱫᱟ, ᱨᱟᱡᱟ ᱨᱟᱢ ᱫᱟ ᱦᱩᱭ ᱦᱚᱪᱚᱭᱮᱫᱟ᱾ ᱟᱨ ᱫᱚᱥᱟᱨ ᱞᱟᱹᱴᱩ ᱢᱮᱪ ᱠᱟᱱᱟ ᱱᱚᱣᱟ ᱫᱚ ᱥᱟᱦᱮᱵᱽᱜᱚᱸᱡᱽ ᱡᱮᱞᱟ ᱨᱮᱭᱟᱜ ᱵᱟᱨᱮᱴ ᱯᱨᱚᱠᱷᱚᱸᱰ ᱨᱮᱭᱟᱜ᱾ ᱯᱨᱚᱠᱷᱚᱸᱰ ᱨᱮᱫᱚ ᱱᱤᱭᱟᱹ ᱠᱤᱱ ᱵᱟᱨᱭᱟ ᱢᱮᱪ ᱜᱮ ᱢᱮᱱᱟᱜᱼᱟ᱾ ᱮᱰᱤᱥᱤ ᱵᱟᱨᱦᱮᱴ ᱟᱨ ᱡᱟᱭ ᱦᱤᱱᱫ ᱠᱞᱟᱵᱽ ᱯᱮᱴᱠᱟᱥᱟ᱾ ᱱᱤᱭᱟᱹ ᱵᱟᱨᱭᱟ ᱢᱮᱪ ᱜᱮ ᱢᱮᱱᱟᱜᱼᱟ ᱞᱟᱹᱴᱩ ᱢᱮᱪ ᱫᱚ᱾ ᱛᱚ ᱱᱚᱣᱟ ᱢᱩᱪᱟᱹᱫ ᱢᱮᱪ ᱠᱟᱱᱟ 2022 ᱨᱮᱭᱟᱜ, ᱟᱨ 2023 ᱨᱮᱵᱚᱱ ᱧᱮᱞᱟ ᱛᱤᱱᱟᱹᱜ ᱢᱮᱪ ᱦᱩᱭᱩᱜᱼᱟ᱾ ᱱᱚᱣᱟ ᱨᱮᱭᱟᱜ ᱠᱚᱢᱯᱮᱨᱤᱡᱚᱱ ᱵᱷᱤᱰᱤᱭᱳ ᱢᱤᱫᱴᱟᱝ ᱵᱚᱱ ᱟᱹᱜᱩᱭᱟ, ᱯᱮᱴᱠᱟᱥᱟ ᱟᱨ ᱱᱚᱰᱮ ᱚᱠᱟ ᱴᱷᱮᱡ ᱵᱮᱴᱟᱨᱟ ᱥᱮ ᱚᱠᱟ ᱴᱷᱮᱡ ᱧᱮᱧᱮᱞ ᱨᱮᱭᱟᱜ ᱥᱩᱵᱤᱫᱷᱟ ᱥᱮ ᱡᱚᱛᱚ ᱞᱮᱠᱟᱱᱟᱜ ᱠᱚᱢᱯᱮᱨᱤᱡᱚᱱ ᱵᱷᱤᱰᱤᱭᱳ ᱱᱟᱜ ᱤᱧ ᱟᱹᱜᱩᱭᱟ᱾ ᱚᱱᱟ ᱫᱚ ᱢᱤᱫ ᱵᱟᱨ ᱦᱚᱲᱤᱧ ᱠᱩᱞᱤ ᱠᱚᱣᱟ ᱟᱨ ᱵᱚᱱ ᱧᱮᱞᱟ ᱱᱟᱜ᱾ ᱴᱷᱤᱠ ᱜᱮᱭᱟ, ᱫᱮᱞᱟ ᱢᱮᱪ ᱵᱚᱱ ᱧᱮᱞ ᱞᱮᱜᱮ, ᱤᱱᱟᱹ ᱠᱟᱛᱮ ᱵᱚᱱ ᱧᱟᱯᱟᱢᱟ᱾